ᱚᱠᱚᱭ ᱠᱚ? ᱤᱧ ᱢᱟ ᱚᱠᱟᱨᱮᱱ? ᱫᱟᱞ ᱜᱚᱫ ᱠᱮᱫᱤᱧᱟ ᱚᱸᱰᱮ, ᱢᱟᱲᱟᱝ ᱫᱚ ᱵᱚᱞᱤᱠᱟ ᱠᱷᱟᱹᱛᱤᱨ ᱛᱮ᱾ ᱦᱮᱸ, ᱵᱟ ᱜᱚ, ᱟᱸᱡᱚᱢ ᱢᱮ᱾ ᱚᱠᱟᱨᱮ ᱢᱮᱱᱟᱜ ᱵᱤᱱᱟ? ᱢᱟ ᱥᱚᱨᱮᱱ, ᱤᱧ ᱫᱟᱫᱟ, ᱡᱚᱦᱟᱨ ᱜᱮ᱾ ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱢᱤᱫ ᱱᱤᱭᱩᱡᱽ ᱦᱤᱡᱩᱜ ᱠᱟᱱᱟ, ᱡᱟᱦᱟᱸ ᱫᱚ ᱳᱭᱮᱥᱴ ᱵᱮᱝᱜᱚᱞ ᱨᱮᱱᱟᱜ ᱵᱤᱨᱵᱷᱩᱢ ᱰᱤᱥᱴᱨᱤᱠᱴ ᱨᱮ ᱥᱟᱱᱛᱟᱲᱤ ᱵᱚᱭᱦᱟ ᱢᱤᱥᱤ ᱛᱟᱠᱚ ᱠᱚ ᱫᱟᱞ ᱦᱚᱪᱚᱭᱮᱱᱟ᱾ ᱪᱮᱫᱟᱜ, ᱪᱮᱫ ᱠᱷᱟᱹᱛᱤᱨ, ᱪᱤᱠᱟᱹᱛᱮ, ᱚᱱᱟ ᱤᱫᱤ ᱠᱟᱛᱮ ᱥᱟᱱᱟᱢᱟᱜ ᱤᱧ ᱢᱮᱛᱟ ᱵᱚᱱᱟ᱾ ᱛᱚ ᱱᱚᱣᱟ ᱠᱚ ᱤᱫᱤ ᱠᱟᱛᱮ ᱜᱮ ᱢᱟᱹᱱ ᱥᱩᱠᱩᱢᱟᱨ ᱜᱚᱢᱠᱮ ᱛᱟᱹᱠᱤᱱ ᱴᱷᱮᱱ ᱢᱤᱫ ᱯᱷᱳᱱ ᱠᱚᱞ ᱦᱮᱡ ᱮᱱᱟ᱾ ᱛᱚ ᱫᱮᱞᱟ ᱮᱱᱠᱷᱟᱱ ᱵᱚᱱ ᱟᱸᱡᱚᱢ ᱞᱮᱜᱮ ᱚᱱᱟ ᱯᱷᱳᱱ ᱠᱚᱞ ᱨᱮ ᱪᱮᱫ ᱠᱚ ᱢᱮᱱ ᱮᱫᱟ, ᱵᱟᱠᱷᱟᱱ ᱛᱟᱭᱚᱢ ᱫᱟᱨᱟᱢ ᱟᱯᱮ ᱠᱚ ᱥᱟᱞᱟᱜ ᱦᱚᱸ ᱦᱩᱭ ᱫᱟᱲᱮᱭᱟᱜᱼᱟ᱾ ᱚᱠᱚᱭ ᱠᱚ? ᱤᱧ ᱢᱟ ᱚᱠᱟᱨᱮᱱ? ᱫᱟᱞ ᱜᱚᱫ ᱠᱮᱫᱤᱧᱟ ᱚᱸᱰᱮ, ᱢᱟᱲᱟᱝ ᱫᱚ ᱵᱚᱞᱤᱠᱟ ᱠᱷᱟᱹᱛᱤᱨ ᱛᱮ᱾ ᱦᱮᱸ, ᱵᱟ ᱜᱚ, ᱟᱸᱡᱚᱢ ᱢᱮ᱾ ᱪᱟᱞᱟᱜ ᱠᱟᱱ ᱜᱤᱭᱟᱹᱧ, ᱪᱟᱞᱟᱜ ᱠᱟᱱ ᱜᱤᱭᱟᱹᱧ᱾ ᱚᱠᱟᱨᱮ ᱢᱮᱱᱟᱜ ᱵᱤᱱᱟ? ᱦᱮᱸ? ᱥᱩᱠᱩᱢᱟᱨ ᱥᱚᱨᱮᱱ, ᱤᱧ ᱫᱟᱫᱟ, ᱡᱚᱦᱟᱨ ᱜᱮ᱾ ᱤᱧ ᱢᱟᱲᱟᱝ ᱢᱟ ᱠᱚ ᱫᱟᱞ ᱜᱚᱫ ᱠᱮᱫᱤᱧᱟ ᱚᱸᱰᱮ, ᱵᱟᱝᱜᱟᱞ᱾ ᱦᱮᱸ, ᱵᱟᱝᱜᱟᱞᱤ, ᱵᱤᱨᱵᱷᱩᱢ ᱨᱮᱜᱮ ᱛᱚ᱾ ᱵᱤᱨᱵᱷᱩᱢ ᱨᱮᱱ ᱵᱟᱝᱜᱟᱞᱤ? ᱦᱮᱸ, ᱵᱟᱝᱜᱟᱞᱤ, ᱤᱧ ᱢᱟᱲᱟᱝ ᱵᱟᱠᱚ ᱫᱟᱞ ᱡᱚᱢ ᱠᱮᱫᱤᱧᱟ ᱜᱟᱹᱰᱤ ᱠᱷᱟᱹᱛᱤᱨ ᱛᱮ᱾ ᱤᱧ ᱵᱟᱹᱧ ᱞᱟᱲᱟᱜ ᱠᱟᱱ ᱛᱟᱦᱮᱸ, ᱞᱟᱲᱟ ᱠᱷᱟᱹᱛᱤᱨ ᱛᱮᱠᱚ ᱫᱟᱞ ᱠᱮᱫᱤᱧᱟ, ᱤᱧ ᱢᱟᱲᱟᱝ ᱵᱟ ᱫᱟᱞ ᱜᱚᱡ ᱞᱮᱠᱟ᱾ ᱟᱹᱰᱤ ᱟᱸᱴ ᱟᱠᱚ ᱚᱲᱟᱜ ᱛᱩᱨᱩ ᱜᱚᱜᱚ ᱠᱚ ᱫᱟᱞᱮᱫ ᱠᱚᱣᱟ᱾ ᱪᱮᱫ ᱞᱮᱠᱟ ᱯᱮ ᱱᱮᱭᱟᱣ ᱦᱚᱪᱚ ᱠᱮᱫ ᱠᱚᱣᱟ? ᱪᱮᱫ ᱤᱧ ᱪᱤᱠᱟᱹᱭᱟ? ᱟᱫᱚ ᱯᱩᱞᱤᱥ ᱠᱚᱫᱚ ᱵᱟᱠᱚ ᱦᱮᱡ ᱞᱮᱱᱟ? ᱯᱩᱞᱤᱥ ᱠᱚ ᱦᱮᱡ ᱠᱟᱱ ᱜᱮᱭᱟ, ᱯᱩᱞᱤᱥ ᱠᱚ ᱥᱴᱮᱯ ᱵᱟᱠᱚ ᱦᱟᱛᱟᱣ ᱮᱫᱟ᱾ ᱯᱩᱞᱤᱥ ᱥᱴᱮᱯ ᱵᱟᱠᱚ ᱦᱟᱛᱟᱣᱮᱜᱼᱟ, ᱟᱫᱚ ᱟᱹᱰᱤ ᱡᱟᱞᱟ ᱫᱚ᱾ ᱟᱫᱚ ᱤᱭᱟᱹ ᱠᱚᱫᱚ ᱵᱟᱯᱮ, ᱯᱷᱮᱥᱵᱩᱠ, ᱤᱭᱩᱴᱤᱭᱩᱵ ᱠᱚᱨᱮ ᱵᱟᱯᱮ ᱪᱟᱞᱟᱣ ᱵᱤᱰᱟᱹᱣ ᱞᱮᱫᱟ? ᱢᱟᱱᱮ ᱤᱭᱟᱹ ᱠᱚ ᱱᱚᱝᱠᱟ ᱚᱱᱞᱟᱭᱤᱱ ᱜᱮ ᱫᱟᱞ ᱫᱟᱯᱟᱞ ᱡᱚᱠᱷᱚᱱ ᱠᱚ ᱡᱟᱦᱟᱸᱭ ᱠᱚ ᱴᱷᱤᱠ ᱜᱮᱭᱟ, ᱤᱧ ᱪᱟᱞᱟᱣ ᱫᱟᱹᱧ ᱱᱤᱛᱚᱜ᱾ ᱤᱧ ᱢᱟᱲᱟᱝ ᱢᱟ ᱫᱟᱞ ᱜᱚᱡ ᱞᱮᱠᱟ ᱚᱵᱚᱥᱛᱟ ᱢᱮᱱᱟᱜᱼᱟ᱾ ᱟᱪᱪᱷᱟ, ᱚᱸᱰᱮ ᱠᱷᱚᱱ ᱫᱚ ᱥᱟᱦᱟᱜ, ᱡᱟᱦᱟᱸ ᱠᱷᱚᱱ ᱜᱮ ᱚᱸᱰᱮ ᱠᱷᱚᱱ ᱫᱚ ᱥᱟᱦᱟᱜ ᱯᱮ, ᱚᱸᱰᱮ ᱠᱷᱚᱱ ᱫᱚ ᱢᱤᱫ ᱰᱚᱸᱰᱮᱠ ᱞᱟᱹᱜᱤᱫ ᱥᱟᱦᱟᱜ ᱯᱮ᱾ ᱡᱟᱦᱟᱸ ᱥᱮᱫ ᱜᱮ᱾ ᱥᱟᱦᱟᱜ ᱠᱟᱱᱟᱞᱮ, ᱠᱤᱱᱛᱩ ᱱᱤᱭᱟᱹ ᱥᱴᱮᱯ ᱦᱟᱛᱟᱣ ᱦᱩᱭᱩᱜ ᱜᱮᱭᱟ᱾ ᱟᱢ ᱛᱚ ᱱᱤᱭᱟᱹ ᱵᱚᱭᱦᱟ, ᱤᱧ ᱫᱟᱫᱟ ᱥᱩᱠᱩᱢᱟᱨ ᱫᱟ, ᱱᱤᱭᱟᱹ ᱛᱚ ᱥᱴᱮᱯ ᱦᱟᱛᱟᱣ ᱛᱟᱞᱟᱝ᱾ ᱟᱢ ᱟᱹᱰᱤᱧ ᱯᱟᱹᱛᱭᱟᱹᱣ ᱟᱢᱟ, ᱟᱢ ᱫᱚ, ᱟᱢᱟᱜ ᱟᱹᱰᱤ ᱤᱭᱩᱴᱤᱭᱩᱵ ᱨᱮ ᱡᱟ ᱤᱭᱟᱹ ᱡᱚᱛᱚᱧ ᱧᱮᱞᱟ ᱤᱧ ᱟᱢᱟᱜ ᱠᱟᱛᱷᱟ᱾ ᱟᱪᱪᱷᱟ, ᱵᱟᱝ, ᱵᱟᱝ, ᱚᱱᱟ ᱜᱷᱚᱴᱱᱟ ᱦᱟᱱᱟ ᱠᱟᱨᱚᱱ ᱛᱮᱜᱮ ᱥᱮ ᱚᱱᱟ ᱦᱟᱥᱟ ᱠᱟᱨᱚᱱ ᱛᱮᱜᱮ ᱥᱮ ᱱᱚᱝᱠᱟ ᱦᱩᱭᱩᱜ ᱠᱟᱱᱟ? ᱦᱟᱥᱟ ᱠᱷᱟᱹᱛᱤᱨ ᱛᱮᱜᱮ ᱦᱩᱭᱱᱟ, ᱟᱨ ᱛᱤᱦᱤᱧ ᱟᱞᱮ ᱵᱩᱥᱩᱵ ᱡᱟᱭᱜᱟ ᱠᱚ ᱡᱚᱛᱚ ᱠᱚ ᱡᱩᱸᱰᱩ ᱠᱟᱜ ᱛᱟᱞᱮᱭᱟ ᱵᱟ᱾ ᱟᱹᱰᱤ ᱵᱩᱨᱟ ᱥᱛᱷᱤᱛᱤ ᱫᱚ᱾ ᱥᱩᱠᱩᱢᱟᱨ ᱫᱟ, ᱛᱷᱚᱲᱟ ᱟᱢ ᱛᱷᱚᱲᱟ ᱥᱴᱮᱯ ᱦᱟᱛᱟᱣ ᱢᱮ᱾ ᱮᱢᱚᱱ, ᱩᱱᱤ ᱦᱮᱢᱚᱱᱛ ᱥᱚᱨᱮᱱ ᱛᱷᱚᱲᱟ ᱞᱟᱹᱭ ᱢᱮ, ᱜᱟᱞᱢᱟᱨᱟᱣ ᱦᱩᱭᱩᱜᱼᱟ ᱚᱸᱰᱮ᱾ ᱛᱚ ᱞᱟᱹᱰᱤ ᱞᱟᱹᱴᱩ ᱜᱟᱞᱢᱟᱨᱟᱣ, ᱵᱟᱞᱟ ᱞᱟᱜ ᱠᱚᱣᱟ ᱩᱱᱠᱩ, ᱵᱟᱞᱟ ᱞᱟᱜ ᱠᱚᱣᱟ᱾ ᱦᱮᱸ, ᱪᱟᱞᱟᱜ ᱠᱟᱹᱱᱟᱹᱧ ᱜᱚ, ᱪᱟᱞᱟᱜ ᱠᱟᱹᱱᱟᱹᱧ ᱜᱚ, ᱪᱟᱞᱟᱜ ᱠᱟᱹᱱᱟᱹᱧ᱾ ᱟᱯᱮ ᱚᱸᱰᱮ ᱠᱷᱚᱱ ᱥᱟᱦᱟᱜ ᱯᱮ, ᱵᱚᱨᱛᱚᱢᱟᱱ ᱱᱤᱛᱚᱜ ᱟᱢ ᱚᱸᱰᱮ ᱠᱷᱚᱱ ᱥᱟᱦᱟ ᱦᱟᱛᱟᱲᱚᱜ ᱢᱮ, ᱴᱷᱤᱠ ᱜᱮᱭᱟ? ᱥᱩᱠᱩᱢᱟᱨ ᱫᱟ, ᱥᱩᱠᱩᱢᱟᱨ ᱫᱟ, ᱥᱩᱠᱩᱢᱟᱨ ᱫᱟ, ᱛᱷᱚᱲᱟ ᱥᱟᱦᱟᱡᱽᱡᱚ, ᱥᱩᱠᱩᱢᱟᱨ ᱫᱟ, ᱛᱷᱚᱲᱟ ᱥᱟᱦᱟᱡᱽᱡᱚ ᱢᱮ ᱛᱷᱚᱲᱟ, ᱦᱮᱸ᱾ ᱦᱮᱸ, ᱦᱮᱸ᱾ ᱥᱩᱠᱩᱢᱟᱨ ᱫᱟ, ᱮ ᱥᱩᱠᱩᱢᱟᱨ ᱫᱟ᱾ ᱦᱮᱸ, ᱦᱮᱸ᱾ ᱵᱟᱠᱚ ᱫᱟᱞᱮᱭᱟ ᱠᱚ, ᱵᱟᱠᱚ ᱫᱟᱞᱮᱭᱟ ᱠᱚ᱾ ᱱᱩᱭ ᱤᱱᱟᱹ ᱠᱷᱟᱹᱛᱤᱨ ᱨᱟᱜ ᱫᱤᱧᱟ᱾ ᱦᱮᱸ᱾ ᱟᱸᱡᱚᱢ ᱫᱟᱢ ᱛᱚ? ᱦᱮᱸ, ᱦᱮᱸ, ᱦᱮᱸ᱾ ᱚᱸᱰᱮ ᱠᱷᱚᱱ ᱟᱫᱚ ᱵᱚᱨᱛᱚᱢᱟᱱ ᱫᱚ ᱥᱟᱦᱟ ᱦᱟᱛᱟᱲᱚᱜ ᱯᱮ᱾ ᱤᱧᱟᱹᱜ ᱢᱮᱱ ᱫᱚ ᱠᱟᱱᱟ, ᱵᱟᱵᱞᱩ, ᱦᱮᱸ᱾ ᱢᱮᱱᱫᱟᱹᱧ ᱚᱸᱰᱮ ᱠᱷᱚᱱ ᱫᱚ ᱡᱟᱦᱟᱸ ᱥᱮᱫ ᱛᱮᱦᱮᱧ ᱥᱟᱦᱟ ᱦᱟᱛᱟᱲᱚᱜ ᱯᱮ, ᱵᱚᱨᱪᱚᱢ ᱡᱩᱫᱤ ᱢᱮᱱᱟᱜ ᱠᱚ ᱠᱷᱟᱱ, ᱯᱮᱲᱟ ᱠᱚ ᱢᱮᱱᱟᱜ ᱠᱚᱣᱟ ᱡᱟᱦᱟᱸ ᱥᱮᱫ ᱠᱚᱨᱮ, ᱟᱨ ᱚᱱᱟ ᱠᱚ ᱥᱟᱦᱟ ᱧᱚᱜᱚᱜ ᱯᱮ᱾ ᱛᱚ ᱨᱟᱡᱽᱠᱩᱢᱟᱨ ᱫᱟ᱾ ᱦᱚᱸ, ᱦᱚᱸ᱾ ᱛᱷᱚᱲᱟ, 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 ᱟᱢ ᱛᱷᱚᱲᱟ ᱦᱚᱲ ᱠᱚ ᱟᱹᱜᱩ ᱢᱮ᱾ ᱦᱚᱸ, ᱴᱷᱤᱠ᱾ ᱦᱮᱸ᱾ ᱟᱯᱮ ᱥᱮ ᱛᱷᱚᱲᱟ ᱦᱚᱲ ᱠᱚ ᱟᱹᱜᱩ ᱢᱮ᱾ ᱦᱮᱸ᱾ ᱟᱪᱪᱷᱟ, ᱴᱷᱤᱠ ᱜᱮᱭᱟ, ᱤᱧ ᱦᱟᱯᱮ᱾ ᱠᱚ ᱫᱟᱞᱮ ᱞᱤᱧᱟ, ᱟᱹᱰᱤ ᱠᱚ ᱫᱟᱞᱮ ᱞᱤᱧᱟ᱾ ᱟᱪᱪᱷᱟ᱾ ᱢᱤᱫ ᱠᱚ ᱪᱮᱫ? ᱤᱧ ᱠᱩᱲᱤᱧ ᱢᱮᱱᱫᱟ ᱡᱮ ᱦᱤᱡᱩᱜ ᱢᱮ ᱛᱚ, ᱦᱤᱡᱩᱜ ᱯᱮ ᱚᱠᱟᱭ ᱫᱟᱭ᱾ ᱟᱹᱰᱤ ᱠᱚ ᱫᱟᱞ ᱞᱮᱭᱟ ᱛᱚ᱾ ᱟᱫᱚ ᱡᱮᱛᱮ ᱟᱹᱛᱩ ᱦᱚᱲ ᱠᱚ ᱫᱟᱞᱮᱫ ᱯᱮᱭᱟ, ᱢᱟᱱᱮ ᱤᱭᱟᱹᱜ ᱠᱟᱱᱟ ᱪᱮ ᱟᱯᱮ ᱥᱩᱢᱩᱝ ᱜᱮ? ᱟᱹᱛᱩ ᱦᱚᱲ ᱠᱚ ᱫᱟᱞ ᱞᱮ, ᱟᱹᱛᱩ ᱦᱚᱲ ᱠᱚ ᱫᱟᱞ ᱞᱮ, ᱟᱹᱛᱩ ᱦᱚᱲ ᱠᱚ ᱫᱟᱞ, ᱴᱷᱮᱸᱜᱟ ᱠᱚ ᱫᱟᱞ ᱞᱮ, ᱫᱟᱞ ᱢᱟᱭᱟᱝ ᱜᱚᱴᱟ ᱫᱟᱞ ᱥᱮ ᱥᱚᱨᱚ᱾ ᱟᱞᱮ ᱦᱚᱸᱞᱮ ᱠᱚᱢ ᱜᱮᱭᱟ ᱵᱟᱝ ᱚᱸᱰᱮ᱾ ᱟᱪᱪᱷᱟ᱾ 17 ᱦᱚᱲ ᱢᱮᱱᱟᱜ ᱞᱮᱭᱟ ᱚᱸᱰᱮ᱾ ᱛᱤᱱᱟᱹᱜ ᱚᱲᱟᱜ? ᱮᱠᱮᱱ ᱵᱟᱝᱜᱟᱞ᱾ ᱩᱱᱠᱩ ᱵᱟᱝᱞᱟ ᱥᱮᱫ ᱨᱮᱱ ᱦᱚᱲ ᱢᱮᱱᱟᱜ ᱠᱚ ᱠᱟᱱ᱾ 1500᱾ ᱥᱩᱠᱩᱢᱟᱨ ᱫᱟ᱾ ᱦᱮᱸ, ᱦᱮᱸ᱾ ᱤᱧ ᱧᱮᱞᱚᱜ ᱠᱟᱱᱟ ᱛᱷᱚᱲᱟ, ᱤᱧ ᱛᱷᱚᱲᱟᱧ ᱵᱚᱥᱛᱟ ᱛᱷᱚᱲᱟᱧ ᱤᱢᱟᱹᱧᱟ, ᱦᱮᱸ᱾ ᱟᱪᱪᱷᱟ, ᱴᱷᱤᱠ ᱜᱮᱭᱟ᱾ ᱵᱚᱨᱛᱚᱢᱟᱱ ᱤᱧᱟᱹᱜ ᱢᱮᱱ ᱫᱚ ᱱᱤᱛᱚᱜ ᱟᱢ ᱚᱸᱰᱮ ᱠᱷᱚᱱ ᱥᱟᱦᱟᱜ ᱢᱮ ᱛᱚ, ᱡᱟᱦᱟᱸ ᱞᱮᱠᱟᱛᱮ ᱚᱸᱰᱮ ᱠᱷᱚᱱ ᱵᱚᱨᱛᱚᱢᱟᱱ ᱥᱟᱦᱟ ᱦᱟᱛᱟᱲᱚᱜ ᱯᱮ, ᱴᱷᱤᱠ ᱜᱮᱭᱟ? ᱵᱮᱥ᱾ ᱯᱮᱲᱟ ᱚᱲᱟᱜ ᱠᱚ ᱥᱮᱫ ᱨᱮᱦᱚᱸ ᱪᱟᱞᱟᱣ ᱦᱟᱛᱟᱲᱚᱜ ᱯᱮ, ᱴᱷᱤᱠ ᱜᱮᱭᱟ? ᱦᱮᱸ, ᱦᱮᱸ᱾ ᱦᱮᱸ᱾ ᱵᱚᱨᱛᱚᱢᱟᱱ᱾ ᱪᱚᱞᱚ, ᱚᱱᱟ ᱥᱟᱦᱟᱜ ᱯᱮ ᱚᱸᱰᱮ ᱠᱷᱚᱱ, ᱟᱞᱚᱯᱮ ᱡᱟᱹᱥᱛᱤ, ᱟᱞᱚᱯᱮ ᱦᱟᱨᱞᱟ ᱜᱩᱞᱞᱟᱹᱭᱟ, ᱮᱠᱫᱚᱢ ᱪᱩᱯᱪᱟᱯ ᱛᱮ ᱥᱟᱦᱟᱜ ᱯᱮ ᱚᱸᱰᱮ ᱠᱷᱚᱱ ᱢᱤᱫ ᱰᱚᱸᱰᱮᱠ᱾ ᱵᱮᱥ, ᱴᱷᱤᱠ ᱜᱮᱭᱟ᱾ ᱟᱢ ᱛᱷᱚᱲᱟ ᱯᱟᱹᱛᱭᱟᱹᱣᱟᱹᱧ ᱢᱮ, ᱤᱧ ᱦᱮᱸ᱾ ᱫᱚ ᱥᱟᱦᱟᱡᱽᱡᱚᱧ ᱠᱤᱱᱛᱩ, ᱦᱮᱸ᱾ ᱴᱷᱤᱠ ᱜᱮᱭᱟ, ᱪᱚᱞᱚ ᱢᱟ, ᱴᱷᱤᱠ᱾ ᱟᱢ ᱫᱚ ᱵᱚᱸᱜᱟ ᱞᱮᱠᱟᱧ ᱯᱟᱹᱛᱭᱟᱹᱣ ᱟᱢᱟ, ᱤᱱᱟᱹᱛᱮ ᱟᱢᱟᱜ ᱤᱭᱩᱴᱤᱭᱩᱵ ᱨᱮ ᱡᱮ ᱠᱳᱱᱳ ᱡᱤᱱᱤᱥ ᱠᱚ ᱟᱲᱟᱜᱟ, ᱤᱧ ᱟᱹᱰᱤᱧ ᱧᱮᱞ ᱛᱟᱢᱟ᱾ ᱟᱨ ᱤᱧ ᱫᱚ 12ᱴᱟ 1ᱴᱟ ᱟᱢᱟᱜ ᱡᱤᱱᱤᱥ ᱤᱧ ᱧᱮᱞ ᱛᱟᱢᱟ, ᱛᱚ ᱤᱱᱟᱹᱛᱮ ᱟᱹᱰᱤᱧ ᱠᱩᱥᱤᱭᱟᱜ ᱛᱟᱢᱟ, ᱱᱟᱢᱵᱟᱨ ᱦᱟᱛᱟᱣ ᱠᱟᱛᱮ ᱤᱧ ᱯᱷᱳᱱ ᱟᱢ ᱠᱟᱱᱟ ᱫᱟ᱾ ᱴᱷᱤᱠ ᱟᱪᱷᱮ᱾ ᱥᱚᱛᱭᱚ ᱫᱟ, ᱤᱧ ᱟᱹᱰᱤᱧ ᱠᱩᱥᱤᱭᱟᱢᱟ, ᱟᱢᱟᱜ ᱛᱚ, ᱦᱮᱸ᱾ ᱟᱢᱟᱜ ᱡᱮ ᱠᱟᱛᱷᱟ ᱵᱟᱨᱛᱟ ᱪᱟᱞ ᱪᱚᱞᱚᱱ ᱟᱢᱟᱜ ᱟᱹᱰᱤᱧ ᱠᱩᱥᱤᱭᱟᱜᱼᱟ ᱛᱚ ᱤᱧ᱾ ᱴᱷᱤᱠ ᱠᱚ ᱫᱟᱞ ᱞᱮᱭᱟ, ᱤᱱᱟᱹᱛᱮ ᱟᱢ ᱴᱷᱮᱱ ᱞᱟᱦᱟᱧ ᱯᱷᱳᱱ ᱞᱮᱫᱟ ᱵᱚᱞᱮ ᱠᱷᱟᱹᱛᱤᱨ ᱛᱮ, ᱟᱢ ᱛᱤᱱ ᱞᱮᱠᱟ ᱡᱚᱢᱟ ᱠᱷᱟᱹᱛᱤᱨ ᱛᱮ ᱠᱚ ᱫᱟᱞ ᱞᱮᱫ ᱠᱚᱣᱟ ᱛᱚ᱾ ᱟᱨ ᱠᱟᱡᱽ ᱢᱟ ᱦᱩᱭᱮᱱ ᱛᱟᱞᱮ ᱜᱮ ᱟᱞᱮ ᱢᱟ᱾ ᱡᱚᱛᱚ ᱵᱚᱱᱫᱚᱭᱮᱱᱟ, ᱟᱢᱟᱜ ᱠᱷᱟᱹᱛᱤᱨ ᱛᱮ ᱡᱚᱛᱚ ᱵᱚᱱᱫᱚ ᱠᱟᱱᱟ᱾ ᱟᱨ ᱵᱟᱠᱷᱟᱱ ᱱᱚᱝᱠᱟ ᱡᱟᱹᱨᱩᱨᱟᱛ ᱯᱟᱲᱟᱜ ᱠᱷᱟᱱ ᱫᱚ ᱟᱫᱚ ᱛᱷᱟᱱᱟ ᱨᱮᱫᱚ ᱪᱮᱫ ᱞᱮᱠᱟ ᱟᱵᱚᱨᱮᱱ ᱦᱚᱲ ᱠᱚ ᱢᱮᱱᱟᱜ ᱠᱚᱣᱟ ᱥᱮ ᱵᱟᱝ ᱜᱮ? ᱵᱟᱹᱱᱩᱜ ᱠᱚᱣᱟ? ᱦᱮᱸ, ᱢᱮᱱᱟᱜ ᱠᱚᱜᱮᱭᱟ, ᱢᱮᱱᱟᱜ ᱠᱚᱜᱮᱭᱟ᱾ ᱩᱱᱠᱩ ᱫᱚ ᱴᱚᱞᱟ ᱡᱷᱟᱹᱞ ᱜᱮᱭᱟ, ᱴᱚᱞᱟ ᱡᱷᱟᱹᱞ ᱜᱮᱭᱟ᱾ ᱜᱟᱯᱟ ᱫᱚᱞᱮ ᱜᱚᱴᱟ ᱞᱮ ᱪᱮᱫ ᱜᱮᱭᱟ, ᱴᱷᱤᱠ ᱵᱚᱱᱟ᱾ ᱱᱤᱛᱚᱜ ᱢᱟ ᱛᱷᱤᱨ ᱟᱠᱟᱱᱟ ᱪᱮ? ᱱᱤᱛᱚᱜ ᱢᱟ ᱛᱷᱤᱨ ᱮᱱᱟ ᱥᱮ ᱥᱟᱱᱛ ᱢᱚᱦᱚᱞ? ᱦᱮᱸ, ᱢᱟᱹᱡᱷᱤ ᱯᱟᱲᱟ, ᱯᱷᱟᱨᱟ ᱡᱚᱜᱚᱛ ᱢᱟᱹᱡᱷᱤ ᱢᱚᱦᱚᱞ ᱨᱮ ᱚᱱᱟ ᱟᱞᱮ ᱛᱤᱸᱜᱩᱱᱟ, ᱚᱱᱟ ᱫᱚ᱾ ᱦᱮᱸ᱾ ᱢᱟ ᱱᱤᱛᱚᱜ ᱥᱟᱱᱛᱤᱭᱮᱱᱟ ᱪᱮ ᱵᱟᱝ? ᱢᱚᱦᱚᱞ ᱥᱟᱱᱛᱤᱭᱮᱱᱟ ᱪᱮ ᱵᱟᱝ? ᱢᱚᱦᱚᱞ ᱦᱚᱲᱤᱧ ᱯᱷᱳᱱᱟᱫ ᱠᱚᱣᱟ, ᱢᱚᱦᱚᱞ ᱦᱚᱲ ᱠᱚ ᱦᱤᱡᱩᱜ ᱠᱟᱱᱟ ᱠᱚ ᱢᱮᱱᱫᱟ, ᱦᱤᱡᱩᱜ ᱠᱚ ᱢᱮᱱᱫᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱵᱟᱝ, ᱟᱨ ᱚᱸᱰᱮ ᱞᱟᱹᱲᱦᱟᱹᱭ ᱛᱟᱯᱟᱢ ᱠᱚ ᱥᱟᱱᱛᱤᱭᱮᱱᱟ ᱪᱮ ᱵᱟᱝ ᱜᱮ? ᱯᱟᱹᱛᱭᱟᱹᱣ ᱠᱟᱱᱟ ᱠᱚ᱾ ᱱᱤᱛᱚᱜ ᱛᱟᱯᱟᱢ ᱦᱩᱭᱩᱜ ᱠᱟᱱᱟ, ᱵᱟᱝ ᱜᱮᱛᱚ? ᱦᱮᱸ, ᱟᱹᱰᱤ ᱛᱟᱯᱟᱢ, ᱟᱹᱰᱤ ᱠᱚ ᱫᱟᱞ ᱞᱮᱭᱟ, ᱟᱹᱰᱤ ᱠᱚ ᱫᱟᱞ ᱞᱮᱭᱟ᱾ ᱵᱟᱝᱜᱮ, ᱱᱤᱛᱚᱜ ᱢᱟᱱᱮ ᱪᱟᱵᱟᱭᱮᱱᱟ ᱥᱮ ᱛᱷᱤᱨ ᱮᱱᱟ ᱥᱮ ᱪᱟᱞᱟᱜ ᱠᱟᱱ ᱜᱮᱭᱟ? ᱪᱟᱞᱟᱜ ᱠᱟᱱ ᱜᱮᱭᱟ, ᱮᱠᱷᱚᱱ ᱪᱟᱞᱟᱜ ᱠᱟᱱ ᱜᱮᱭᱟ᱾ ᱤᱧ ᱯᱟᱥᱮ ᱨᱮ ᱢᱮᱱᱟᱹᱧ, ᱤᱧ ᱠᱩᱲᱤ ᱨᱟᱜ ᱫᱚ, ᱜᱤᱫᱽᱨᱟᱹ ᱨᱟᱜ ᱫᱚ, ᱤᱧ ᱠᱩᱲᱤ ᱨᱟᱜ ᱫᱚ᱾ ᱟᱪᱪᱷᱟ᱾ ᱚᱸᱰᱮ ᱠᱷᱚᱱ ᱥᱟᱦᱟᱜ ᱯᱮ, ᱥᱟᱦᱟᱜ ᱯᱮ ᱟᱯᱮ, ᱦᱳᱭ᱾ ᱦᱮᱸ᱾ ᱦᱮᱸ, ᱴᱷᱤᱠ᱾ ᱠᱤᱱᱛᱩ ᱱᱤᱭᱟᱹ ᱫᱟᱫᱟ, ᱱᱤᱭᱟᱹ ᱦᱳᱭ, ᱦᱳᱭ, ᱤᱧ ᱜᱟᱞᱢᱟᱨᱟᱜ ᱠᱟᱱᱟ᱾ ᱜᱟᱯᱟ ᱤᱧ ᱯᱷᱳᱱ ᱟᱢᱟ, ᱦᱮᱸ᱾ ᱟᱪᱪᱷᱟ᱾ ᱫᱟᱫᱟ, ᱦᱮᱸ᱾ ᱦᱳᱭ᱾ ᱠᱤᱱᱛᱩ ᱱᱤᱭᱟᱹ ᱜᱟᱯᱟᱢ ᱤᱢᱟᱹᱧᱟ, ᱦᱮᱸ, ᱤᱧ, ᱦᱮᱸ᱾ ᱦᱳᱭ, ᱦᱳᱭ, ᱴᱷᱤᱠ ᱜᱮᱭᱟ, ᱴᱷᱤᱠ ᱜᱮᱭᱟ, ᱪᱚᱞᱚ᱾ ᱜᱚᱴᱟ ᱯᱟᱥᱱᱟᱣ ᱢᱮ ᱟᱢ᱾ ᱦᱳᱭ, ᱴᱷᱤᱠ᱾ ᱪᱟ ᱠᱚ ᱫᱟᱞ ᱢᱮ ᱟᱵᱚ᱾ ᱦᱳᱭ, ᱴᱷᱤᱠ᱾ ᱵᱮᱥ, ᱫᱚᱦᱚᱭ ᱢᱮ, ᱦᱮᱸ᱾ ᱟᱫᱚ ᱵᱤᱨᱵᱷᱩᱢ ᱨᱮᱱᱟᱜ ᱚᱠᱟ ᱡᱟᱭᱜᱟ? ᱵᱤᱨᱵᱷᱩᱢ ᱨᱮᱱᱟᱜ ᱚᱠᱟ ᱡᱟᱭᱜᱟ? ᱱᱚᱣᱟ ᱞᱟᱹᱭ ᱢᱮᱥᱮ ᱡᱟᱭᱜᱟ ᱯᱩᱨᱟᱹ᱾ ᱥᱟᱸᱭᱛᱤ ᱟᱠᱚᱞᱯᱩᱨ, ᱠᱚᱱᱰᱚᱞᱟ ᱵᱞᱚᱠ᱾ ᱟᱪᱪᱷᱟ᱾ ᱚᱞ ᱢᱮ ᱦᱟᱸᱜ᱾ ᱢᱟ ᱚᱞ, ᱞᱟᱹᱭ ᱢᱮ, ᱞᱟᱹᱭ ᱢᱮ᱾ ᱥᱟᱸᱭᱛᱤᱭᱟ, ᱵᱤᱨᱵᱷᱩᱢ ᱥᱟᱸᱭᱛᱤᱭᱟ, ᱠᱚᱱᱰᱚᱞᱟ ᱯᱚᱧᱪᱟᱭᱮᱛ, ᱢᱚᱱᱥᱚ ᱛᱷᱟᱱᱟ᱾ ᱟᱹᱛᱩ ᱫᱚ? ᱟᱹᱛᱩ ᱤᱭᱟᱹ ᱠᱟᱱᱟ, ᱟᱠᱚᱞᱯᱩᱨ᱾ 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 ᱟᱠᱚᱞᱯᱩᱨ ᱛᱷᱟᱱᱟ ᱠᱟᱱᱟ, ᱢᱚᱱᱥᱚ ᱛᱷᱟᱱᱟ, ᱢᱚᱱᱥᱚ ᱛᱷᱟᱱᱟ, ᱠᱚᱱᱰᱚᱞᱟ, ᱢᱚᱱᱥᱚ ᱛᱷᱟᱱᱟ᱾ ᱴᱷᱤᱠ᱾ ᱴᱷᱤᱠ ᱜᱮᱭᱟ, ᱪᱚᱞᱚ, ᱢᱟᱱᱮ ᱤᱧᱤᱧ ᱡᱳᱜᱟᱡᱳᱜᱽ᱾ ᱱᱩᱭ ᱤᱧ ᱵᱩᱡᱽ ᱟᱢ ᱪᱮᱫ ᱢᱮᱛᱟᱢ ᱱᱤᱭᱟᱹ᱾ ᱟᱨ ᱵᱟᱠᱷᱟᱱ ᱚᱱᱟ ᱤᱭᱟᱹ WhatsApp ᱨᱮᱦᱚᱸ ᱰᱤᱴᱮᱞ ᱵᱷᱮᱡᱟᱧ ᱢᱮ, WhatsApp ᱠᱟᱛᱮ ᱟᱢᱟᱜ ᱯᱩᱨᱟᱹ ᱰᱤᱴᱮᱞ ᱵᱷᱮᱡᱟᱧ ᱢᱮ᱾ ᱦᱮᱸ? ᱢᱮᱱᱮᱫ ᱟᱹᱧ, ᱱᱤᱛᱚᱜ ᱡᱟᱦᱟᱸ ᱞᱮᱠᱟᱛᱮ ᱮᱠᱫᱚᱢ ᱥᱟᱦᱟᱨᱮ ᱛᱟᱦᱮᱸ ᱦᱟᱛᱟᱲᱚᱜ ᱯᱮ, ᱦᱳᱭ᱾ ᱚᱱᱟ ᱜᱮᱛᱚ ᱜᱟᱯᱟ ᱤᱧ ᱫᱚ ᱥᱚᱠᱟᱞ ᱛᱮ ᱮᱠᱟᱞ ᱛᱮ ᱞᱟᱹᱭᱟ, ᱮᱠᱟᱞ ᱜᱚᱡ ᱫᱟᱞ ᱠᱚ ᱫᱟᱞ ᱟᱠᱟᱫᱮᱭᱟ ᱩᱱᱤ ᱢᱟᱨᱟᱝᱵᱟ ᱦᱚᱲ᱾ ᱮᱠᱟᱞ ᱪᱮᱫ ᱜᱮ ᱟᱠᱚ ᱠᱚ ᱪᱤᱠᱟᱣ ᱟᱠᱟᱫ ᱪᱚ ᱚᱸᱰᱮ ᱦᱮᱡ ᱠᱟᱛᱮ ᱪᱟᱞᱟᱣ ᱵᱟᱲᱟ ᱞᱮᱱᱟ ᱟᱹᱰᱤ ᱜᱮ᱾ ᱟᱠᱚ ᱠᱚ ᱫᱚᱥ ᱫᱟ, ᱮᱠᱟᱞ ᱟᱠᱚ ᱜᱮ ᱵᱷᱟᱜᱤ ᱛᱮᱠᱚ ᱫᱟᱫᱟᱞ ᱠᱟᱱᱟ᱾ ᱟᱨ ᱡᱟᱦᱟᱸ ᱜᱟᱯᱟ ᱫᱚ ᱦᱤᱡᱩᱜ ᱯᱮ, ᱵᱟᱠᱷᱟᱡ ᱫᱚ ᱱᱩᱠᱩ ᱫᱚ ᱚᱱᱠᱟ ᱜᱮᱠᱚ ᱫᱟᱞ ᱞᱮ ᱪᱚ ᱟᱞᱮ ᱢᱟ, ᱦᱮᱸ? ᱦᱳᱭ, ᱛᱮᱦᱮᱧ ᱠᱚᱢ ᱥᱮ ᱠᱚᱢ ᱟᱯᱮ ᱚᱸᱰᱮ ᱠᱷᱚᱱ ᱥᱟᱦᱟ ᱨᱮ ᱛᱟᱦᱮᱱ ᱯᱮ, ᱛᱮᱦᱮᱧ ᱡᱟᱦᱟᱸ ᱞᱮᱠᱟᱛᱮ ᱵᱟᱧᱪᱟᱣ ᱨᱮ ᱛᱟᱦᱮᱱ ᱯᱮ᱾ ᱦᱮᱸ, ᱟᱨ ᱚᱱᱟ ᱜᱮᱛᱚ᱾ ᱦᱳᱭ, ᱟᱨ ᱯᱩᱞᱤᱥ ᱯᱨᱚᱥᱟᱥᱚᱱ ᱠᱚ ᱢᱚᱡᱽ ᱛᱮᱞᱮ ᱛᱟᱦᱮᱱᱟ, ᱱᱩᱠᱩ ᱠᱚ ᱦᱮᱡ᱾ ᱱᱤᱛᱚᱜ ᱟᱞᱚᱯᱮ ᱤᱭᱟᱹᱜᱼᱟ, ᱦᱳᱭ, ᱟᱯᱮ ᱦᱚᱸ ᱥᱟᱢᱴᱟ ᱥᱟᱢᱴᱤ ᱨᱮᱜᱮ, ᱟᱯᱮ ᱦᱚᱸ ᱥᱟᱢᱴᱟ ᱥᱟᱢᱴᱤ ᱨᱮᱜᱮ ᱛᱟᱦᱮᱱ ᱯᱮ᱾ ᱡᱩᱫᱤ ᱚᱱᱠᱟ ᱞᱟᱹᱠᱛᱤ ᱯᱟᱲᱟᱜ ᱠᱷᱟᱱ ᱫᱚ, ᱱᱚᱛᱮ ᱠᱷᱚᱱ, ᱦᱳᱭ ᱥᱮ? ᱦᱮᱸ, ᱦᱮᱸ, ᱴᱷᱤᱠ ᱜᱮᱭᱟ, ᱢᱟ, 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 ᱚᱱᱟ ᱤᱭᱟᱹ ᱯᱮ, ᱥᱟᱢᱴᱟ ᱥᱟᱢᱴᱤ ᱨᱮ ᱛᱟᱦᱮᱱ ᱯᱮ᱾ ᱦᱮᱸ, ᱦᱮᱞᱳ᱾ ᱦᱮᱸ, ᱦᱮᱸ᱾ ᱦᱮᱞᱳ᱾ ᱦᱮᱸ, ᱟᱸᱡᱚᱢᱤᱧ᱾ ᱦᱮᱸ, ᱞᱟᱹᱭ ᱢᱮ ᱫᱟᱫᱟ᱾ ᱢᱟ, ᱱᱤᱛᱚᱜ ᱫᱚ ᱛᱚᱵᱮ ᱥᱟᱢᱴᱟ ᱥᱟᱢᱴᱤ ᱨᱮ ᱛᱟᱦᱮᱱ ᱯᱮ, ᱱᱤᱛᱚᱜ ᱤᱧ ᱢᱮᱱᱮᱫᱼᱟ, ᱥᱟᱢᱴᱟ ᱥᱟᱢᱴᱤ ᱨᱮ ᱛᱟᱦᱮᱱ ᱯᱮ, ᱦᱳᱭ᱾ ᱦᱮᱸ, ᱛᱤᱱ ᱞᱮ ᱵᱟᱦᱟᱭᱱᱟ ᱵᱟᱝ, ᱛᱤᱱ ᱵᱟᱦᱟ ᱠᱟᱛᱮ ᱤᱧ ᱢᱟᱲᱟᱝ ᱢᱟ ᱟᱹᱰᱤ ᱠᱚ ᱫᱟᱞ ᱠᱮᱫᱮᱭᱟ, ᱛᱤᱦᱤᱧ ᱜᱟᱯᱟ ᱥᱴᱮᱯ ᱛᱚ ᱦᱟᱛᱟᱣ ᱢᱮ ᱫᱟᱫᱟ᱾ ᱦᱳᱭ᱾ ᱮᱠᱟᱞ ᱵᱟᱝ ᱦᱩᱭᱩᱜᱼᱟ, ᱤᱧ ᱵᱟᱹᱧ ᱢᱮᱛᱟᱭ ᱠᱟᱱᱟ, ᱟᱹᱰᱤ ᱠᱚ ᱫᱟᱞ ᱞᱮᱭᱟ, ᱫᱚᱢᱮ ᱦᱚᱲ ᱵᱟᱝ ᱰᱮᱨᱤ ᱠᱚ ᱵᱟᱝ᱾ ᱦᱳᱭ, ᱴᱷᱤᱠ᱾ ᱥᱴᱮᱯ ᱦᱟᱛᱟᱣ ᱜᱮᱭᱟ ᱫᱟᱫᱟ? ᱦᱮᱸ, ᱥᱴᱮᱯ ᱤᱧ ᱦᱟᱛᱟᱣᱟ ᱤᱧ ᱛᱮ᱾ ᱥᱴᱮᱯ ᱦᱟᱛᱟᱣ ᱢᱮ, ᱵᱤᱨᱵᱷᱩᱢ, ᱢᱚᱲᱥᱚ ᱛᱷᱟᱱᱟ᱾ ᱢᱚᱲᱥᱚ ᱛᱷᱟᱱᱟ ᱚᱞ ᱢᱮ, ᱢᱚᱲᱥᱚ ᱛᱷᱟᱱᱟ, ᱠᱚᱱᱰᱚᱞᱟ, ᱵᱤᱨᱵᱷᱩᱢ ᱢᱚᱲᱥᱚ ᱛᱷᱟᱱᱟ᱾ ᱴᱷᱤᱠ᱾ ᱟᱢ ᱵᱟᱠᱷᱟᱱ ᱚᱞ ᱠᱟᱛᱮ ᱵᱷᱮᱡᱟᱧ ᱢᱮᱥᱮ, ᱢᱮᱥᱮᱡᱽ ᱨᱮ ᱛᱩᱨᱟᱹᱱ ᱚᱞ ᱠᱟᱛᱮ ᱵᱷᱮᱡᱟᱧ ᱢᱮ ᱱᱟᱜ, ᱦᱳᱭ᱾ ᱚᱞ ᱵᱷᱮᱡᱟᱢᱟᱹᱧ? ᱦᱳᱭ, ᱦᱳᱭ, ᱚᱞ ᱠᱟᱛᱮ ᱵᱷᱮᱡᱟᱧ ᱢᱮ᱾ ᱵᱮᱥ, ᱴᱷᱤᱠ ᱜᱮᱭᱟ᱾ ᱪᱚᱞᱚ, ᱴᱷᱤᱠ ᱜᱮᱭᱟ, ᱢᱟ᱾ ᱦᱮᱸ, ᱵᱮᱥ᱾ ᱛᱚ ᱥᱟᱱᱟᱢ ᱠᱚᱵᱚᱱ ᱟᱸᱡᱚᱢ ᱠᱮᱫᱟ ᱱᱚᱣᱟ ᱠᱚᱞ ᱨᱮᱠᱚᱨᱰᱤᱝ, ᱟᱨ ᱱᱚᱣᱟ ᱠᱚᱞ ᱨᱮᱠᱚᱨᱰᱤᱝ ᱫᱚᱠᱤᱱ ᱵᱷᱮᱡᱟ ᱟᱹᱫᱤᱧ ᱛᱟᱦᱮᱸᱫ ᱨᱚᱢᱮᱥ ᱫᱟᱫᱟ ᱛᱟᱹᱠᱤᱱ᱾ ᱨᱚᱢᱮᱥ ᱫᱟᱫᱟ ᱛᱟᱹᱠᱤᱱ ᱵᱷᱮᱡᱟ ᱛᱟᱭᱚᱢ ᱤᱧ ᱢᱟᱹᱱ ᱥᱩᱠᱩᱢᱟᱨ ᱜᱚᱢᱠᱮ ᱛᱟᱹᱠᱤᱱ ᱤᱧ ᱠᱚᱞ ᱟᱫ ᱠᱤᱱᱟ, ᱠᱚᱞ ᱥᱟᱶᱛᱮ ᱟᱭᱢᱟ ᱜᱟᱱ ᱤᱱᱯᱷᱚᱨᱢᱮᱥᱚᱱ ᱤᱧ ᱦᱟᱛᱟᱣ ᱠᱮᱫᱟ᱾ ᱚᱱᱟ ᱥᱟᱶᱛᱮ ᱜᱚᱢᱠᱮ ᱛᱟᱹᱠᱤᱱ ᱠᱤᱱ ᱢᱮᱱ ᱠᱮᱫᱟ ᱡᱮ ᱡᱟᱦᱟᱸᱭ ᱜᱚᱢᱠᱮ ᱛᱟᱹᱠᱤᱱ ᱥᱟᱞᱟᱜ ᱟᱹᱠᱤᱱ ᱠᱤᱱ ᱜᱟᱞᱚᱪᱮᱫ ᱛᱟᱦᱮᱸᱫ ᱫᱚ, ᱩᱱᱠᱤᱱ ᱜᱚᱢᱠᱮ ᱛᱟᱹᱠᱤᱱᱟᱜ ᱧᱩᱛᱩᱢ ᱛᱟᱦᱮᱸ ᱠᱟᱱᱟ ᱵᱟᱵᱞᱩ ᱢᱟᱱᱰᱤ᱾ ᱛᱚ ᱵᱟᱵᱞᱩ ᱢᱟᱱᱰᱤ ᱜᱚᱢᱠᱮ ᱛᱟᱹᱠᱤᱱ ᱥᱟᱶᱛᱮ ᱜᱟᱞᱚᱪ᱾ ᱛᱚ ᱤᱧ ᱵᱟᱵᱞᱩ ᱢᱟᱱᱰᱤ ᱜᱚᱢᱠᱮ ᱛᱟᱹᱠᱤᱱ ᱤᱧ ᱯᱷᱳᱱ ᱟᱫ ᱠᱤᱱᱟ, ᱯᱷᱳᱱ ᱛᱟᱭᱚᱢ ᱥᱟᱱᱟᱢᱟᱜ ᱰᱤᱴᱮᱞᱥ ᱤᱧ ᱵᱟᱲᱟᱭ ᱠᱮᱫᱟ, ᱡᱟᱦᱟᱸ ᱨᱮᱫᱚ ᱜᱚᱢᱠᱮ ᱛᱟᱹᱠᱤᱱ ᱠᱤᱱ ᱢᱮᱱ ᱮᱫᱟ ᱡᱮ ᱟᱠᱚ ᱟᱛᱳ ᱨᱮ ᱵᱟᱦᱟ ᱵᱚᱸᱜᱟᱜ ᱠᱟᱱ ᱛᱟᱦᱮᱸᱫ ᱠᱚ, ᱩᱱ ᱚᱠᱛᱚ ᱨᱮᱜᱮ ᱠᱤᱪᱷᱩ ᱜᱟᱱ ᱫᱟᱲᱮ ᱠᱚ ᱵᱚᱸᱜᱟ ᱞᱮᱫ ᱠᱚ ᱛᱟᱦᱮᱸᱫ ᱟᱨ ᱩᱱᱠᱩ ᱜᱮ ᱥᱮᱸᱜᱮᱞ ᱨᱮᱠᱚ ᱡᱷᱟᱨᱠᱟᱣᱮᱫ ᱠᱚ ᱛᱟᱦᱮᱸᱫ᱾ ᱩᱱ ᱚᱠᱛᱚ ᱜᱮ ᱠᱤᱪᱷᱩ ᱜᱟᱱ ᱪᱷᱟᱹᱛᱤᱠ ᱠᱚ ᱦᱮᱡ ᱮᱱᱟ ᱟᱨ ᱠᱚ ᱢᱮᱱ ᱮᱫᱟ ᱡᱮ ᱱᱚᱣᱟ ᱫᱚ ᱪᱮᱫ ᱯᱮ ᱪᱤᱠᱟᱹᱭᱮᱫᱟ? ᱟᱨ ᱩᱱᱠᱩ ᱪᱷᱟᱹᱛᱤᱠ ᱠᱚᱣᱟᱜ ᱫᱚ ᱟᱵᱚᱱᱟᱜ ᱵᱟᱦᱟ ᱵᱚᱸᱜᱟ ᱪᱮᱛᱟᱱ ᱨᱮ ᱠᱳᱱᱳ ᱤᱱᱴᱟᱨᱮᱥᱴᱤᱝ ᱵᱟᱝ ᱛᱟᱦᱮᱸ ᱠᱟᱱᱟ, ᱥᱮ ᱟᱵᱚ ᱵᱟᱦᱟ ᱵᱚᱸᱜᱟ ᱵᱚᱱ ᱠᱚᱨᱟᱣ ᱢᱟ ᱱᱚᱝᱠᱟ ᱟᱠᱚ ᱵᱟᱠᱚ ᱪᱟᱹᱭᱮᱫ ᱛᱟᱦᱮᱸᱫ᱾ ᱚᱱᱟ ᱠᱷᱟᱹᱛᱤᱨ ᱜᱮ ᱟᱵᱚᱨᱮᱱ ᱡᱟᱦᱟᱸ ᱛᱤᱱᱟᱹᱜ ᱜᱮ ᱥᱟᱱᱛᱟᱲ ᱵᱚᱭᱦᱟ ᱢᱤᱥᱤ ᱠᱚ ᱛᱟᱦᱮᱸ ᱠᱟᱱᱟ, ᱩᱱᱠᱩ ᱠᱚ ᱫᱚᱢᱮ ᱫᱟᱞ ᱠᱚ ᱪᱩᱨᱟᱹᱭᱮᱱᱟ᱾ ᱚᱱᱟ ᱥᱟᱶᱛᱮ ᱠᱤᱪᱷᱩ ᱜᱟᱱ, ᱢᱤᱫ ᱜᱚᱢᱠᱮ ᱛᱟᱹᱠᱤᱱ ᱫᱚ ᱦᱟᱥᱯᱟᱛᱟᱞ ᱨᱮ ᱵᱷᱚᱨᱛᱤ ᱢᱮᱱᱟᱜ ᱠᱤᱱᱟ, ᱡᱟᱦᱟᱸ ᱫᱚ ᱫᱚᱢᱮ ᱛᱮᱜᱮ ᱠᱚ ᱫᱟᱞ ᱟᱠᱟᱫ ᱠᱤᱱᱟ᱾ ᱛᱚ ᱡᱟᱦᱟᱸ ᱫᱚ ᱢᱮᱱ ᱡᱟᱦᱟᱸ ᱢᱩᱫᱽᱫᱟ ᱥᱮ ᱢᱮᱱ ᱡᱟᱦᱟᱸ ᱥᱟᱛᱟᱢ ᱵᱩᱡᱷᱟᱹᱜ ᱠᱟᱱᱟ ᱡᱮ ᱪᱷᱟᱹᱛᱤᱠ ᱠᱚ ᱟᱵᱚᱣᱟᱜ ᱵᱟᱦᱟ ᱵᱚᱸᱜᱟ ᱵᱟᱝ ᱠᱚ ᱠᱚᱨᱟᱣ ᱦᱚᱪᱚ ᱞᱟᱹᱜᱤᱫ ᱛᱮ, ᱵᱟᱝ ᱠᱚ ᱠᱚᱨᱟᱣ ᱦᱚᱪᱚ ᱵᱚᱱ ᱞᱟᱹᱜᱤᱫ ᱛᱮ ᱟᱵᱚ ᱫᱚᱢᱮ ᱛᱮᱫ ᱜᱮᱠᱚ ᱫᱟᱞᱮᱫ ᱵᱚᱱᱟ ᱥᱮ ᱱᱟᱦᱟᱪᱟᱨᱮᱫ ᱵᱚᱱᱟ ᱠᱚ᱾ ᱛᱚ ᱱᱚᱣᱟ ᱜᱷᱚᱴᱚᱱᱟ ᱚᱠᱟᱨᱮ ᱜᱷᱚᱴᱟᱣ ᱠᱟᱱᱟ, ᱚᱱᱟ ᱨᱮᱱᱟᱜ ᱯᱩᱨᱟᱹ ᱤᱧ ᱰᱤᱴᱮᱞᱥ ᱤᱧ ᱮᱢᱟᱵᱚᱱ ᱠᱟᱱᱟ ᱟᱨ ᱚᱱᱟ ᱨᱮᱭᱟᱜ ᱯᱩᱨᱟᱹ ᱮᱰᱨᱮᱥ ᱤᱧ ᱮᱢᱟᱵᱚᱱ ᱠᱟᱱᱟ᱾ ᱱᱚᱣᱟ ᱥᱠᱨᱤᱱ ᱨᱮ ᱥᱟᱱᱟᱢ ᱠᱚᱵᱚᱱ ᱧᱮᱞ ᱫᱟᱲᱮᱭᱟᱜᱼᱟ᱾